ᱟᱯᱮ ᱥᱟᱱᱟᱢ ᱠᱚᱜᱮ ᱤᱧᱟᱹᱜ ᱤᱭᱩᱴᱤᱭᱩᱵ ᱪᱮᱱᱮᱞ ᱨᱮ ᱟᱨ ᱢᱤᱫᱴᱟᱝ ᱱᱤᱭᱩ ᱵᱞᱚᱜ ᱨᱮ ᱥᱟᱹᱜᱩᱱ ᱫᱟᱨᱟᱢ᱾ ᱟᱨ ᱤᱧ ᱱᱤᱛᱚᱜ ᱢᱤᱫᱴᱟᱝ ᱡᱟᱭᱜᱟ ᱨᱤᱧ ᱦᱮᱡ ᱟᱠᱟᱱᱟ᱾ ᱱᱚᱣᱟ ᱫᱷᱟᱨᱮ ᱦᱟᱱᱟ ᱫᱷᱟᱨᱮ ᱥᱩᱫᱷᱩ ᱫᱟᱨᱮ ᱟᱨ ᱥᱟᱠᱟᱢ ᱛᱮᱜᱮ ᱯᱮᱨᱮᱡ ᱟᱠᱟᱱᱟ᱾ ᱟᱨ ᱱᱚᱣᱟ ᱡᱟᱦᱟᱸ ᱡᱟᱭᱜᱟ ᱨᱤᱧ ᱦᱮᱡ ᱟᱠᱟᱱᱟ, ᱚᱱᱟ ᱡᱟᱭᱜᱟ ᱫᱚ ᱦᱩᱭᱩᱜ ᱠᱟᱱᱟ ᱢᱤᱫᱴᱟᱝ ᱯᱟᱨᱠ ᱠᱟᱱᱟ᱾ ᱟᱨ ᱱᱚᱣᱟ ᱯᱟᱨᱠ ᱨᱮᱱᱟᱜ ᱧᱩᱛᱩᱢ ᱫᱚ ᱦᱩᱭᱩᱜ ᱠᱟᱱᱟ ᱪᱚᱱᱫᱚᱱᱱᱚᱜᱚᱨ ᱱᱤᱭᱩ ᱫᱤᱜᱷᱟ ᱯᱟᱨᱠ ᱠᱟᱱᱟ᱾ ᱟᱨ ᱱᱚᱣᱟ ᱯᱟᱨᱠ ᱨᱮᱫᱚ ᱢᱟᱱᱮ ᱯᱷᱮᱢᱮᱞᱤ ᱦᱚᱸᱠᱚ ᱦᱤᱡᱩᱜ ᱜᱮᱭᱟ ᱠᱚ, ᱟᱨ ᱛᱳᱢᱟᱨ ᱡᱩᱨᱤ ᱦᱚᱸᱠᱚ ᱦᱤᱡᱩᱜ ᱜᱮᱭᱟ ᱠᱚ᱾ ᱟᱨ ᱱᱚᱣᱟ ᱯᱟᱨᱠ ᱨᱮ ᱡᱟᱦᱟᱸ, ᱱᱚᱣᱟ ᱯᱟᱨᱠ ᱨᱮ ᱛᱮᱦᱮᱧ ᱫᱟᱬᱟᱱᱤᱧ ᱦᱮᱡ ᱟᱠᱟᱱᱟ᱾ ᱪᱮᱫ ᱠᱚ ᱡᱤᱱᱤᱥ ᱧᱮᱞᱤᱧ ᱫᱮᱠᱷᱟ ᱫᱟᱲᱮᱭᱟᱵᱚᱱᱟ, ᱛᱚ ᱚᱱᱟ ᱠᱚ ᱡᱤᱱᱤᱥᱤᱧ ᱫᱮᱠᱷᱟᱣ ᱟᱵᱚᱱᱟ᱾ ᱟᱨ ᱱᱤᱛᱚᱜ ᱚᱯᱷ ᱥᱤᱡᱮᱱ ᱪᱟᱞᱟᱜ ᱠᱟᱱᱟ, ᱛᱚ ᱠᱟᱹᱴᱤᱡ ᱦᱚᱲ ᱠᱟᱹᱴᱤᱡ ᱠᱚᱢ ᱠᱚ ᱦᱤᱡᱩᱜ ᱟᱠᱚ᱾ ᱟᱨ ᱥᱤᱡᱮᱱ ᱨᱮᱫᱚ ᱟᱹᱰᱤ ᱰᱷᱮᱨ, ᱚᱱᱟ ᱫᱚ ᱵᱟᱲᱟᱭ ᱜᱮᱭᱟᱵᱚᱱ ᱡᱮ ᱨᱟᱵᱟᱝ ᱫᱤᱱ ᱠᱟᱹᱴᱤᱡ ᱫᱚᱢᱮ ᱦᱚᱲᱚᱜ ᱜᱮᱭᱟ ᱠᱚ᱾ ᱟᱨ ᱯᱤᱠᱱᱤᱠ ᱥᱤᱡᱮᱱ ᱦᱚᱸᱠᱚ ᱦᱤᱡᱩᱜᱼᱟ, ᱯᱩᱨᱟᱹ ᱱᱚᱣᱟ ᱯᱟᱨᱠ ᱜᱮ ᱯᱩᱨᱟᱹ ᱯᱮᱨᱮᱡ ᱛᱟᱦᱮᱱᱟ᱾ ᱛᱚ ᱱᱤᱛᱚᱜ ᱱᱚᱜᱼᱚᱭ ᱱᱤᱭᱟᱹ ᱯᱷᱟᱸᱠᱟ ᱨᱟᱥᱛᱟ ᱨᱮ ᱢᱟᱱᱮ ᱠᱷᱩᱵ ᱠᱚᱢ ᱦᱚᱲ ᱠᱚ ᱧᱮᱞᱚᱜ ᱠᱟᱱᱟ᱾ ᱛᱚ ᱱᱤᱭᱟᱹ ᱨᱟᱥᱛᱟ ᱛᱮᱜᱮ ᱱᱤᱛᱚᱜ ᱤᱧ ᱫᱮᱠᱷᱟᱣ ᱟᱵᱚᱱᱟ ᱪᱮᱫ ᱪᱮᱫ ᱠᱚ ᱡᱤᱱᱤᱥ ᱢᱮᱱᱟᱜ ᱟᱹᱱᱤᱡ᱾ ᱡᱮᱢᱚᱱ ᱱᱚᱣᱟ ᱡᱮ, ᱱᱚᱰᱮ, ᱱᱚᱣᱟ ᱫᱷᱟᱨᱮ ᱨᱮ ᱨᱚᱵᱤᱱᱫᱨᱚᱱᱟᱛᱷ ᱢᱮᱱᱟᱭᱟ, ᱟᱨ ᱱᱚᱣᱟ ᱫᱷᱟᱨᱮ ᱨᱮ ᱢᱮᱱᱟᱭᱟ ᱜᱟᱱᱫᱷᱤᱡᱤ, ᱟᱨ ᱱᱚᱣᱟ ᱫᱷᱟᱨᱮ ᱨᱮ ᱥᱟᱹᱨᱤ ᱱᱚᱜᱼᱚᱭ ᱫᱟᱨᱮ ᱥᱟᱠᱟᱢ ᱠᱚ ᱢᱮᱱᱟᱜᱼᱟ᱾ ᱛᱚ ᱱᱤᱛᱚᱜ ᱱᱚᱰᱮ ᱢᱤᱫᱴᱟᱝ ᱵᱳᱨᱰ ᱴᱟᱸᱜᱟᱣ ᱟᱠᱟᱱᱟ, ᱟᱨ ᱱᱤᱛᱚᱜ ᱟᱨᱚ ᱥᱟᱢᱟᱝ ᱥᱮᱱ ᱪᱟᱞᱟᱣ ᱦᱩᱭᱩᱜᱼᱟ᱾ ᱠᱩᱪᱤ ᱠᱩᱪᱤ ᱥᱟᱠᱟᱢ ᱪᱮᱫ ᱟᱹᱰᱤ ᱪᱮᱦᱨᱟ ᱜᱮ ᱧᱮᱞᱚᱜ ᱠᱟᱱᱟ᱾ ᱱᱚᱜᱼᱚᱭ ᱛᱚᱨᱟ ᱛᱟᱲᱟᱢ ᱛᱤᱧ ᱥᱮ, ᱢᱟᱱᱮ ᱱᱤᱛᱚᱜ ᱟᱨᱚ ᱱᱚᱜᱼᱚ ᱱᱚᱛᱮ ᱨᱮ ᱪᱟᱞᱟᱜ ᱠᱟᱱᱟ᱾ ᱟᱨ ᱱᱚᱰᱮ ᱚᱞ ᱟᱠᱟᱱᱟ, ᱱᱚᱜᱼᱚᱭ ᱱᱚᱰᱮ ᱚᱞ ᱟᱠᱟᱱᱟ ᱛᱳᱢᱟᱨ ᱥᱤᱥᱩ ᱩᱫᱽᱫᱟᱱ᱾ ᱛᱚ ᱱᱚᱣᱟ ᱡᱟᱭᱜᱟ ᱨᱮ ᱱᱤᱛᱚᱜ ᱤᱧ ᱪᱟᱞᱟᱜ ᱠᱟᱱᱟ᱾ ᱟᱹᱰᱤ ᱴᱷᱤᱠ ᱢᱟᱱᱮ ᱪᱟ ᱵᱟᱜᱟᱱ ᱞᱮᱠᱟ ᱡᱟᱭᱜᱟᱴᱟᱜ ᱧᱮᱞᱚᱜ ᱠᱟᱱᱟ᱾ ᱦᱟᱱᱮᱧ ᱫᱮᱠᱷᱟᱣ ᱟᱵᱚᱱ ᱠᱟᱱᱟ, ᱧᱮᱞ ᱛᱟᱵᱚᱱ ᱯᱮ, ᱯᱩᱨᱟᱹ ᱪᱟ ᱵᱟᱜᱟᱱ ᱞᱮᱠᱟ ᱧᱮᱞᱚᱜ ᱠᱟᱱᱟ ᱱᱚᱣᱟ ᱠᱚ ᱡᱟᱭᱜᱟ᱾ ᱟᱹᱰᱤ ᱪᱮᱦᱨᱟ ᱧᱮᱞᱚᱜ ᱠᱟᱱᱟ ᱪᱟ ᱵᱟᱜᱟᱱ ᱞᱮᱠᱟ᱾ ᱟᱨ ᱱᱚᱰᱮ ᱫᱚ ᱜᱤᱫᱽᱨᱟᱹᱣᱟᱜ, ᱢᱟᱱᱮ ᱱᱚᱰᱮ ᱦᱚᱸ ᱢᱟᱱᱮ ᱜᱤᱫᱽᱨᱟᱹᱣᱟᱜ ᱠᱷᱮᱞᱱᱟ ᱡᱟᱭᱜᱟ ᱠᱚ ᱢᱮᱱᱟᱜᱼᱟ ᱟᱹᱱᱤᱡ, ᱮᱱᱮᱡ ᱡᱚᱝ ᱡᱟᱭᱜᱟ ᱢᱮᱱᱟᱜᱼᱟ ᱟᱹᱱᱤᱡ᱾ ᱱᱚᱜᱼᱚᱭ ᱱᱚᱣᱟ ᱱᱚᱰᱮ ᱠᱷᱮᱞᱱᱟ ᱡᱤᱱᱤᱥ, ᱟᱨ ᱱᱚᱜᱼᱚ ᱱᱚᱣᱟ ᱫᱷᱟᱨᱮ ᱨᱮᱫᱚ ᱱᱚᱜᱼᱚᱭ ᱱᱚᱣᱟ ᱫᱚ ᱢᱤᱫᱴᱟᱝ ᱢᱟᱱᱮ ᱠᱷᱟᱞ ᱴᱟᱭᱤᱯ ᱞᱮᱠᱟ, ᱠᱷᱟᱞ ᱫᱚ ᱵᱟᱝᱟ, ᱢᱟᱱᱮ ᱜᱟᱹᱰᱭᱟᱹ, ᱪᱳᱣᱵᱟᱪᱪᱟ ᱴᱟᱭᱤᱯ ᱞᱮᱠᱟ ᱠᱚ ᱡᱩᱛ ᱞᱮᱫᱟ ᱠᱚ ᱱᱚᱰᱮ ᱟᱨᱠᱤ᱾ ᱛᱚ ᱱᱚᱣᱟ ᱫᱚ ᱮᱥᱮᱫ ᱪᱟᱵᱟ ᱟᱠᱟᱱᱟ᱾ ᱟᱨ ᱱᱤᱭᱟᱹ ᱢᱟᱲᱟᱝ ᱨᱮ, ᱟᱹᱰᱤ ᱫᱤᱱ ᱢᱟᱲᱟᱝ ᱨᱮ ᱱᱚᱣᱟ ᱡᱟᱭᱜᱟ ᱨᱮ ᱦᱮᱡ ᱦᱩᱭ ᱞᱮᱱᱟ᱾ ᱛᱚ ᱛᱚᱠᱷᱚᱱ ᱫᱚ ᱢᱟᱱᱮ ᱜᱟᱪᱷ ᱜᱟᱪᱷᱞᱟ ᱠᱚ, ᱢᱟᱱᱮ ᱫᱟᱨᱮ ᱥᱟᱠᱟᱢ ᱠᱚ ᱟᱨᱠᱤ ᱵᱟᱝ ᱛᱟᱦᱮᱸ ᱞᱮᱱᱟ ᱩᱱ ᱡᱚᱠᱷᱚᱡ ᱫᱚ᱾ ᱟᱨ ᱱᱤᱛᱚᱜ ᱫᱚ ᱱᱚᱣᱟ ᱡᱟᱭᱜᱟ ᱨᱮ ᱯᱩᱨᱟᱹ ᱮᱠᱵᱟᱨᱮ ᱥᱚᱵᱩᱡ ᱟᱨ ᱥᱚᱵᱩᱡ ᱜᱮ ᱯᱮᱨᱮᱡ ᱟᱠᱟᱱᱟ ᱮᱠᱵᱟᱨᱮ᱾ ᱱᱚᱜᱼᱚᱭ ᱚᱱᱟ ᱡᱟᱭᱜᱟ ᱠᱷᱚᱱᱤᱧ ᱟᱬᱜᱚ ᱟᱠᱟᱱᱟ, ᱦᱟᱱᱟ ᱡᱟᱭᱜᱟ ᱠᱷᱚᱱ᱾ ᱟᱨ ᱦᱟᱱᱟ ᱪᱮᱛᱟᱱ ᱛᱮ ᱪᱟᱞᱟᱜ ᱦᱩᱭᱩᱜᱼᱟ, ᱚᱱᱟ ᱪᱮᱛᱟᱱ ᱛᱮᱫᱚ ᱵᱟᱹᱧ ᱫᱟᱬᱟ ᱟᱠᱟᱫᱼᱟ, ᱥᱤᱫᱷᱟᱹ ᱞᱟᱛᱟᱨ ᱥᱮᱱ ᱡᱟᱦᱟᱸ ᱦᱮᱡ ᱦᱩᱭ ᱟᱠᱟᱱᱟ ᱱᱤᱛᱚᱜ᱾ ᱛᱚ ᱱᱚᱜᱼᱚ ᱱᱚᱣᱟ ᱡᱟᱭᱜᱟᱴᱟᱜ ᱮᱠᱵᱟᱨᱮ ᱪᱟ ᱵᱟᱜᱟᱱ ᱞᱮᱠᱟ ᱧᱮᱞᱚᱜ ᱠᱟᱱᱟ᱾ ᱟᱨ ᱱᱚᱜᱼᱚᱭ ᱱᱚᱰᱮ ᱠᱷᱮᱞᱱᱟ ᱠᱚ ᱢᱮᱱᱟᱜᱼᱟ, ᱱᱚᱰᱮ ᱫᱩᱲᱩᱵᱟᱜ ᱡᱟᱭᱜᱟ ᱢᱮᱱᱟᱜᱼᱟ ᱟᱹᱱᱤᱡ᱾ ᱟᱨ ᱱᱚᱣᱟ ᱡᱟᱭᱜᱟ ᱠᱚᱨᱮ ᱦᱚᱸ ᱢᱮᱱᱟᱜᱼᱟ ᱟᱹᱱᱤᱡ ᱱᱚᱜᱼᱚᱭ᱾ ᱟᱨ ᱱᱤᱭᱟᱹ ᱥᱟᱭᱤᱰ ᱛᱮ, ᱡᱟᱦᱟᱸ ᱥᱟᱭᱤᱰ ᱛᱤᱧ ᱪᱟᱞᱟᱜ ᱠᱟᱱᱟ, ᱡᱷᱚᱛᱚ ᱱᱚᱰᱮ ᱫᱚ ᱡᱩᱨᱤ ᱠᱚᱠᱚ ᱫᱩᱲᱩᱵ ᱟᱠᱟᱱᱟ ᱠᱚ᱾ ᱛᱚ ᱩᱱᱠᱩ ᱠᱚᱫᱚ ᱪᱷᱚᱵᱤ ᱦᱚᱸ ᱵᱟᱹᱧ ᱪᱷᱚᱵᱤ ᱠᱚᱣᱟ ᱟᱨ ᱵᱷᱤᱰᱤᱭᱳ ᱦᱚᱸ ᱵᱟᱹᱧ ᱵᱷᱤᱰᱤᱭᱳ ᱠᱚᱣᱟ, ᱵᱟᱠᱷᱟᱱ ᱫᱚ ᱠᱷᱟᱨᱟᱯ ᱢᱚᱱᱮᱭᱟ ᱠᱚ᱾ ᱛᱚ ᱩᱱᱠᱩ ᱫᱚ, ᱟᱫᱚ ᱱᱚᱰᱮ ᱟᱹᱰᱤ ᱜᱟᱱ ᱡᱩᱨᱤ ᱠᱚᱠᱚ ᱦᱮᱡ ᱟᱠᱟᱱᱟ ᱛᱚ, ᱛᱚ ᱦᱚᱭᱛᱚ ᱢᱚᱱᱮᱭᱮᱫᱼᱟ ᱠᱚ ᱡᱮ ᱛᱩᱞᱟᱹᱣ ᱞᱮᱭᱟ ᱠᱚ ᱱᱟᱜ, ᱛᱚ ᱩᱱᱠᱩ ᱠᱚᱫᱚ ᱪᱮᱫ ᱦᱚᱸ ᱵᱟᱹᱧ ᱛᱩᱞᱟᱹᱣ ᱠᱚᱣᱟ᱾ ᱩᱱᱠᱩ ᱦᱚᱸ ᱫᱟᱬᱟᱱ ᱜᱮᱠᱚ ᱦᱮᱡ ᱟᱠᱟᱱᱟ ᱠᱚ, ᱯᱷᱟᱞᱛᱩ ᱪᱮᱫᱟᱜ ᱮᱢ ᱰᱤᱥᱴᱟᱵ ᱠᱚᱣᱟ᱾ ᱟᱨ ᱱᱤᱛᱚᱜ ᱱᱚᱝᱠᱟ ᱛᱤᱧ ᱫᱮᱡᱚᱜ ᱠᱟᱱᱟ, ᱱᱚᱜᱼᱚᱭ ᱡᱟᱭᱜᱟᱴᱟᱜ ᱫᱟᱨᱩᱱ ᱧᱮᱞᱚᱜ ᱠᱟᱱᱟ, ᱟᱹᱰᱤ ᱴᱷᱤᱠ᱾ ᱢᱟᱱᱮ ᱢᱚᱱᱮ ᱦᱩᱭᱩᱜ ᱠᱟᱱᱟ ᱡᱮ ᱱᱚᱰᱮ ᱢᱤᱫᱴᱟᱝ ᱠᱤᱪᱷᱩ ᱥᱚᱨᱴ ᱵᱷᱤᱰᱤᱭᱳᱧ ᱥᱩᱴ ᱞᱮᱜᱮ ᱱᱚᱣᱟ ᱡᱟᱭᱜᱟ ᱨᱮ᱾ ᱦᱟᱱᱟ ᱚᱸᱰᱮ ᱫᱩᱲᱩᱵ ᱡᱟᱭᱜᱟ ᱚᱸᱰᱮ ᱠᱚ ᱛᱮᱭᱟᱨ ᱟᱠᱟᱫᱼᱟ ᱠᱚ᱾ ᱟᱨᱚ ᱚᱱᱟ ᱡᱟᱭᱜᱟ ᱨᱤᱧ ᱨᱟᱠᱟᱵ ᱦᱮᱡ ᱮᱱᱟ᱾ ᱱᱚᱜᱼᱚᱭ ᱱᱚᱣᱟ ᱡᱟᱭᱜᱟ ᱨᱤᱧ ᱦᱮᱡ ᱮᱱᱟ᱾ ᱱᱚᱜᱼᱚᱭ ᱛᱟᱨᱟ ᱱᱚᱣᱟ ᱡᱟᱭᱜᱟ ᱨᱮ ᱦᱩᱭᱩᱜ ᱠᱟᱱᱟ ᱛᱳᱢᱟᱨ, ᱟᱨ ᱱᱚᱰᱮ ᱫᱚ ᱦᱩᱭᱩᱜ ᱠᱟᱱᱟ, ᱢᱟᱱᱮ ᱱᱚᱣᱟ ᱪᱮᱛᱟᱱ ᱨᱮ ᱫᱩᱲᱩᱵ ᱞᱮᱱᱠᱷᱟᱱ ᱢᱟᱱᱮ ᱦᱩᱨᱞᱟᱹᱜᱼᱟ ᱠᱚ᱾ ᱛᱚ ᱱᱚᱣᱟ ᱢᱟᱱᱮ ᱴᱷᱤᱠ ᱢᱚᱛᱚ ᱡᱩᱫᱤᱢ ᱫᱩᱲᱩᱵ ᱫᱟᱲᱮᱭᱟᱜᱼᱟ ᱛᱚ ᱟᱹᱰᱤ ᱵᱷᱟᱹᱜᱤ, ᱵᱟᱠᱷᱟᱱ ᱫᱚ ᱧᱩᱨᱩᱜ ᱟᱢ, ᱵᱟᱡᱟᱜ ᱟᱢ ᱟᱨᱠᱤ᱾ ᱟᱨᱚ ᱱᱚᱣᱟ ᱠᱚ ᱡᱟᱭᱜᱟ ᱢᱮᱱᱟᱜᱼᱟ ᱟᱹᱱᱤᱡ ᱠᱤᱪᱷᱩ᱾ ᱱᱤᱛᱚᱜ ᱟᱨᱚ ᱦᱟᱱᱟ ᱨᱟᱥᱛᱟ ᱨᱤᱧ ᱪᱟᱞᱟᱜ ᱠᱟᱱᱟ᱾ ᱱᱚᱜᱼᱚᱭ ᱛᱚᱨᱟ, ᱱᱚᱜᱼᱚ ᱱᱚᱰᱮ ᱱᱚᱣᱟ ᱢᱮᱱᱟᱜ ᱟᱹᱱᱤᱡ ᱵᱳᱴᱤᱝ ᱠᱟᱱᱟ, ᱟᱨ ᱦᱟᱱᱟ ᱫᱷᱟᱨᱮ ᱫᱚ ᱫᱟᱜ, ᱠᱤᱱᱛᱩ ᱫᱟᱜ ᱫᱚ ᱵᱟᱹᱪᱩᱜ ᱟᱹᱱᱤᱡ, ᱨᱚᱦᱚᱲ ᱪᱟᱵᱟ ᱟᱠᱟᱱᱟ ᱱᱤᱛᱚᱜ᱾ ᱟᱨ ᱚᱱᱟ ᱞᱟᱛᱟᱨ ᱨᱮᱫᱚ ᱵᱳᱴᱤᱝ ᱦᱩᱭᱩᱜ ᱛᱟᱦᱮᱸᱫ᱾ ᱞᱟᱭᱤᱴ ᱯᱳᱥᱴ ᱠᱚ ᱟᱹᱰᱤ ᱴᱷᱤᱠ ᱠᱚ ᱱᱚᱰᱮ ᱦᱚᱸᱠᱚ ᱞᱟᱜᱟᱣ ᱟᱠᱟᱫᱼᱟ, ᱟᱨ ᱦᱮᱞᱳᱡᱤᱱ ᱨᱮᱱᱟᱜ ᱦᱚᱸ ᱥᱤᱥᱴᱮᱢ ᱢᱮᱱᱟᱜ ᱟᱹᱱᱤᱡ᱾ ᱟᱨ ᱦᱟᱱᱮ ᱯᱮ ᱧᱮᱞᱮᱜᱼᱟ, ᱦᱟᱱᱟ ᱫᱚ ᱦᱩᱭᱩᱜ ᱠᱟᱱᱟ ᱥᱤᱥᱤ ᱠᱮᱢᱨᱟ ᱠᱟᱱᱟ, ᱥᱤᱥᱤ ᱠᱮᱢᱨᱟ᱾ ᱡᱟᱭᱜᱟᱴᱟ ᱟᱹᱰᱤ ᱜᱮ ᱪᱮᱦᱨᱟ, ᱯᱚᱨᱤᱥᱠᱟᱨ ᱯᱚᱨᱤᱪᱪᱷᱚᱱᱱᱚ ᱜᱮᱭᱟ᱾ ᱟᱨᱚ ᱦᱟᱱᱟ ᱦᱟᱱᱮ ᱞᱟᱛᱟᱨ ᱥᱮᱱᱤᱧ ᱪᱟᱞᱟᱜᱼᱟ ᱱᱟᱜ, ᱚᱱᱟ ᱞᱟᱛᱟᱨ ᱥᱮᱱᱤᱧ ᱪᱟᱞᱟᱜᱼᱟ ᱦᱟᱱᱟ ᱦᱟᱱᱠᱟ ᱛᱮ᱾ ᱱᱚᱜᱼᱚᱭ ᱛᱟᱨᱟ ᱥᱤᱲᱤ ᱛᱮ ᱱᱤᱛᱚᱜ ᱞᱟᱛᱟᱨ ᱥᱮᱱᱤᱧ ᱪᱟᱞᱟᱜ ᱠᱟᱱᱟ᱾ ᱱᱚᱣᱟ ᱫᱚ ᱜᱚᱞᱤ, ᱱᱚᱜᱼᱚᱭ ᱱᱚᱣᱟ ᱜᱚᱞᱤ ᱛᱮ ᱱᱚᱜᱼᱚᱭ ᱤᱧ ᱪᱟᱞᱟᱜ ᱠᱟᱱᱟ᱾ ᱟᱹᱰᱤ ᱴᱷᱤᱠ ᱩᱱᱠᱩ ᱪᱮᱬᱮ ᱠᱚ ᱨᱟᱜᱮᱜᱼᱟ ᱫᱟᱨᱮ ᱨᱮ᱾ ᱪᱮᱬᱮ ᱠᱚᱠᱚ ᱨᱟᱜᱮᱜᱼᱟ ᱠᱚ ᱟᱹᱰᱤ ᱴᱷᱤᱠ᱾ ᱟᱨ ᱦᱟᱱᱛᱮ ᱫᱚᱠᱚ ᱜᱷᱮᱨᱟ ᱟᱠᱟᱜᱼᱟ ᱠᱚ, ᱦᱟᱱᱛᱮ ᱫᱚ ᱠᱷᱟᱞ ᱠᱟᱱᱟ, ᱦᱟᱱᱟ ᱫᱷᱟᱨᱮ ᱫᱚ ᱠᱷᱟᱞ ᱮᱠᱫᱚᱢ᱾ ᱱᱚᱜᱼᱚᱭ ᱦᱟᱱᱮ ᱡᱟᱦᱟᱸ, ᱤᱥ, ᱱᱚᱣᱟ ᱫᱚ, ᱱᱚᱜᱼᱚᱭ ᱮᱠᱫᱚᱢ ᱦᱟᱱᱮ ᱦᱟᱱᱟ ᱯᱩᱨᱟᱹ ᱱᱚᱣᱟ ᱫᱚ ᱱᱮᱴ ᱛᱮᱠᱚ ᱜᱷᱮᱨᱟ ᱟᱠᱟᱜᱼᱟ ᱠᱚ᱾ ᱟᱨ ᱱᱟᱛᱮ ᱫᱚ ᱠᱷᱟᱞ ᱠᱟᱱᱟ, ᱮᱠᱫᱚᱢ ᱠᱷᱟᱞ᱾ ᱱᱚᱜᱼᱚᱭ᱾ ᱟᱨ ᱱᱚᱣᱟ ᱫᱟᱨᱮ ᱧᱮᱞ ᱛᱮᱢᱟ ᱮᱠᱵᱟᱨᱮ ᱵᱤᱵᱷᱚᱛᱥ, ᱢᱟᱱᱮ ᱠᱷᱩᱵ ᱜᱮ ᱵᱷᱟᱹᱜᱤ ᱧᱮᱞᱚᱜ ᱠᱟᱱᱟ ᱱᱚᱣᱟ ᱫᱟᱨᱮ᱾ ᱟᱨ ᱱᱚᱸᱰᱮ ᱫᱚ ᱯᱩᱨᱟᱹ ᱯᱷᱟᱸᱠᱟ, ᱮᱠᱵᱟᱨᱮ ᱯᱷᱟᱸᱠᱟ᱾ ᱠᱤᱱᱛᱩ ᱚᱱᱟ ᱨᱟᱥᱛᱟ ᱛᱮ ᱥᱟᱭᱠᱮᱞ ᱦᱚᱸᱠᱚ ᱪᱟᱹᱞᱩᱭᱮᱫ ᱜᱮᱭᱟ ᱠᱚ, ᱥᱟᱭᱠᱮᱞ ᱠᱚ ᱪᱟᱹᱞᱩᱭᱮᱫᱼᱟ ᱠᱚ᱾ ᱱᱚᱜᱼᱚ ᱱᱚᱣᱟ ᱡᱟᱭᱜᱟ ᱮᱠᱵᱟᱨᱮ ᱯᱷᱟᱸᱠᱟ, ᱯᱚᱨᱤᱥᱠᱟᱨ ᱜᱮᱭᱟ, ᱪᱮᱫ ᱴᱷᱤᱠ ᱧᱮᱞᱚᱜ ᱠᱟᱱᱟ᱾ ᱟᱨ ᱦᱟᱸᱰᱮ ᱫᱚ ᱢᱚᱧᱪᱚ ᱴᱟᱭᱤᱯ ᱞᱮᱠᱟ ᱢᱮᱱᱟᱜᱼᱟ ᱟᱹᱱᱤᱡ, ᱢᱟᱱᱮ ᱵᱳᱭᱴᱷᱚᱠ ᱠᱷᱟᱱᱟ ᱞᱮᱠᱟ ᱢᱮᱱᱟᱜᱼᱟ ᱠᱟᱱᱟ ᱦᱟᱸᱰᱮ ᱫᱚ, ᱚᱱᱠᱟ ᱠᱚ ᱛᱮᱭᱟᱨ ᱟᱠᱟᱜᱼᱟ᱾ ᱱᱚᱣᱟ ᱫᱚ ᱩᱱᱠᱩ ᱛᱟᱨᱟ ᱪᱮᱬᱮ ᱪᱮᱫ ᱴᱷᱤᱠ ᱠᱚ ᱨᱟᱜᱮᱜᱼᱟ ᱠᱚ᱾ ᱟᱹᱰᱤ ᱪᱮᱦᱨᱟ ᱠᱚ ᱨᱟᱜᱮᱜᱼᱟ ᱠᱚ ᱱᱩᱠᱩ ᱪᱮᱬᱮ᱾ ᱱᱤᱭᱟᱹ ᱯᱟᱨᱠ ᱨᱮ ᱫᱟᱬᱟ ᱠᱮᱜᱼᱟᱹᱧ ᱟᱨ ᱱᱚᱜᱼᱚ ᱱᱚᱣᱟ ᱫᱷᱟᱨᱮᱧ ᱫᱮᱠᱷᱟᱣᱟᱫ ᱵᱚᱱ ᱫᱚ, ᱚᱱᱟ ᱫᱚ ᱦᱩᱭᱩᱜ ᱠᱟᱱᱟ ᱡᱷᱤᱞ ᱴᱟᱭᱤᱯ ᱞᱮᱠᱟ, ᱠᱷᱟᱞ ᱴᱟᱭᱤᱯ ᱞᱮᱠᱟ ᱯᱩᱨᱟᱹ ᱮᱠᱵᱟᱨᱮ᱾ ᱟᱨ ᱦᱟᱱᱮ ᱪᱮᱛᱟᱱ ᱨᱮᱯᱮ ᱧᱮᱞᱮᱫ ᱫᱚ, ᱚᱱᱟ ᱫᱚ ᱚᱱᱟ ᱜᱚᱞᱤ ᱛᱮ ᱡᱟᱦᱟᱸ, ᱢᱟᱱᱮ ᱵᱷᱤᱰᱤᱭᱳᱭᱮᱫ ᱛᱟᱦᱮᱸᱫ ᱫᱚ, ᱵᱞᱚᱜᱮᱫ ᱛᱟᱦᱮᱸᱫ, ᱚᱱᱟ ᱨᱟᱥᱛᱟ ᱠᱟᱱᱟ᱾ ᱟᱨ ᱦᱟᱱᱟ ᱫᱷᱟᱨᱮ ᱚᱠᱟ ᱛᱟᱦᱮᱸ ᱞᱮᱱ ᱫᱚ, ᱚᱱᱟ ᱫᱚ ᱫᱟᱜ ᱫᱚ ᱵᱟᱹᱪᱩᱜ ᱟᱹᱱᱤᱡ, ᱚᱱᱟ ᱫᱚ ᱥᱩᱫᱷᱩ ᱨᱚᱦᱚᱲ ᱜᱮᱭᱟ᱾ ᱟᱨ ᱦᱟᱱᱛᱮ ᱟᱨᱚ ᱟᱹᱰᱤᱜᱟᱱ ᱨᱟᱥᱛᱟ ᱢᱮᱱᱟᱜ ᱟᱹᱱᱤᱡ, ᱛᱚ ᱚᱱᱛᱮ ᱫᱚ ᱵᱟᱹᱧ ᱪᱟᱞᱟᱜᱼᱟ᱾ ᱟᱨ ᱥᱚᱢᱚᱭ ᱦᱚᱸ ᱵᱟᱹᱪᱩᱜ ᱛᱤᱧᱟᱹ ᱱᱤᱛᱚᱜ ᱫᱚ, ᱚᱲᱟᱜ ᱥᱮᱱ ᱨᱩᱣᱟᱹᱲ ᱦᱩᱭᱩᱜᱼᱟ ᱱᱟᱜ᱾ ᱟᱨ ᱛᱮᱦᱮᱧ ᱱᱚᱣᱟ ᱯᱟᱨᱠ ᱨᱮ ᱡᱚᱠᱷᱚᱱᱤᱧ ᱫᱮᱠᱷᱟᱣ ᱟᱵᱚᱱ ᱠᱟᱱ ᱛᱟᱦᱮᱸᱫ, ᱛᱚ ᱛᱚᱠᱷᱚᱱ ᱤᱧ ᱥᱟᱞᱟᱜ ᱢᱤᱫᱴᱟᱝ ᱜᱷᱚᱴᱚᱱᱟ, ᱫᱩᱨᱜᱷᱚᱴᱚᱱᱟ ᱫᱚ ᱵᱟᱝ, ᱢᱤᱫᱴᱟᱝ ᱜᱷᱚᱴᱚᱱᱟ ᱟᱨᱠᱤ ᱜᱷᱚᱴᱟᱣᱮᱱᱟ᱾ ᱚᱱᱟ ᱫᱚ ᱦᱩᱭᱩᱜ ᱠᱟᱱᱟ, ᱤᱧ ᱫᱮᱠᱷᱟᱣ ᱟᱵᱚᱱ ᱠᱟᱱ ᱛᱟᱦᱮᱸᱫ ᱛᱚ ᱱᱚᱣᱟ ᱯᱟᱨᱠ ᱴᱟᱜ ᱪᱮᱫ ᱞᱮᱠᱟᱱᱟ, ᱛᱚ ᱢᱤᱫᱴᱟᱝ ᱡᱩᱨᱤ ᱟᱨᱠᱤ ᱤᱧ ᱠᱤᱱ ᱚᱵᱡᱮᱠᱥᱚᱱ ᱠᱤᱫᱤᱧᱟ, ᱤᱧ ᱫᱚ ᱵᱟᱝᱟ, ᱮᱴᱟᱜ ᱦᱚᱲ ᱴᱷᱮᱱ ᱚᱵᱡᱮᱠᱥᱚᱱ ᱠᱤᱫᱤᱧᱟ, ᱢᱟᱱᱮ ᱚᱸᱰᱮ ᱚᱵᱡᱮᱠᱥᱚᱱ ᱠᱮᱜᱼᱟ ᱠᱤᱱ᱾ ᱛᱟᱣ ᱛᱟᱨᱯᱚᱨ ᱤᱧ ᱴᱷᱮᱱ ᱠᱤᱱ ᱦᱮᱡ ᱟᱠᱟᱱᱟ, ᱦᱮᱡ ᱠᱟᱛᱮ ᱢᱤᱛᱟᱹᱧ ᱠᱟᱱᱟ ᱠᱤᱱ ᱡᱮ, "ᱮ, ᱟᱢ ᱤᱧᱟᱹᱜ ᱵᱷᱤᱰᱤᱭᱳ, ᱢᱟᱱᱮ ᱟᱹᱞᱤᱧᱟᱜ ᱵᱷᱤᱰᱤᱭᱳᱢ ᱛᱩᱞᱟᱹᱣ ᱠᱟᱜᱼᱟ?" ᱟᱫᱚ ᱤᱧ ᱢᱮᱛᱟ ᱠᱤᱱ ᱠᱟᱱᱟ ᱡᱮ, "ᱤᱧ ᱫᱚ ᱵᱟᱹᱧ ᱛᱩᱞᱟᱹᱣ ᱠᱟᱜ ᱵᱤᱱᱟ᱾" ᱛᱚ ᱚᱱᱟ ᱫᱚ ᱤᱧ ᱯᱳᱭᱞᱳ ᱨᱮᱜᱮ ᱵᱷᱤᱰᱤᱭᱳ ᱨᱮᱜᱮᱧ ᱞᱟᱹᱭ ᱠᱟᱜᱼᱟ ᱡᱮ, ᱛᱳᱢᱟᱨ ᱤᱧ ᱫᱚ ᱱᱚᱰᱮ ᱚᱠᱚᱭ ᱫᱚ ᱰᱤᱥᱴᱟᱵ ᱠᱟᱛᱮ ᱫᱚ ᱵᱟᱹᱧ ᱦᱮᱡ ᱟᱠᱟᱱᱟ, ᱱᱚᱣᱟ ᱯᱟᱨᱠ ᱴᱟᱜ ᱛᱤᱱᱟᱹᱜ ᱪᱮᱦᱨᱟ ᱠᱚ ᱛᱮᱭᱟᱨ ᱟᱠᱟᱫᱼᱟ ᱱᱤᱛᱚᱜ, ᱛᱚ ᱚᱱᱟ ᱵᱷᱤᱰᱤᱭᱳ ᱛᱮᱭᱟᱨ ᱠᱷᱟᱹᱛᱤᱨ ᱤᱧ ᱦᱮᱡ ᱟᱠᱟᱱᱟ, ᱴᱷᱤᱠ ᱜᱮᱭᱟ᱾ ᱛᱚ ᱩᱱᱠᱩ ᱫᱚ ᱢᱚᱱᱮᱭᱮᱫᱼᱟ ᱠᱚ ᱡᱮ ᱩᱱᱠᱩᱣᱟᱜ, ᱢᱟᱱᱮ, ᱵᱷᱤᱰᱤᱭᱳᱧ ᱛᱩᱞᱟᱹᱣ ᱠᱟᱜᱼᱟ, ᱠᱤᱱᱛᱩ ᱵᱟᱝᱟ᱾ ᱛᱟ ᱥᱚᱛᱛᱮ ᱨᱮᱦᱚᱸ ᱤᱧ ᱡᱮᱦᱮᱛᱩ ᱩᱱᱠᱤᱱ ᱦᱚᱸ ᱵᱚᱛᱚᱨ ᱵᱩᱡᱷᱟᱹᱣᱮᱫᱼᱟ ᱠᱤᱱ ᱡᱮ ᱚᱲᱟᱜ ᱠᱷᱚᱱ ᱠᱤᱱ ᱦᱮᱡ ᱟᱠᱟᱱᱟ ᱠᱤᱱ, ᱛᱚ ᱦᱚᱭᱛᱳ ᱩᱱᱤ ᱦᱚᱸ ᱮᱴᱟᱜ ᱡᱟᱭᱜᱟ ᱠᱷᱚᱱ ᱦᱮᱡ ᱟᱠᱟᱱᱟᱭ, ᱱᱩᱭ ᱦᱚᱸ ᱮᱴᱟᱜ ᱡᱟᱭᱜᱟ ᱠᱷᱚᱱ ᱦᱮᱡ ᱟᱠᱟᱱᱟᱭ, ᱩᱠᱩ ᱩᱠᱩ ᱛᱮ ᱪᱚᱝ᱾ ᱛᱚ ᱚᱱᱟ ᱠᱷᱟᱹᱛᱤᱨ ᱦᱚᱭᱛᱳ ᱱᱚᱣᱟ ᱠᱟᱛᱷᱟ ᱤᱧ ᱚᱵᱡᱮᱠᱥᱚᱱ ᱠᱤᱫᱤᱧᱟᱭ᱾ ᱛᱚ ᱤᱧ ᱡᱟᱦᱟᱸ ᱟᱡ ᱞᱟᱹᱭ ᱠᱮᱜᱼᱟ ᱡᱮ ᱟᱢ ᱯᱩᱨᱟᱹ ᱵᱷᱤᱰᱤᱭᱳ ᱫᱮᱠᱷᱟᱧ ᱢᱮ, ᱛᱚ ᱤᱧ ᱦᱚᱸ ᱚᱱᱟ ᱯᱩᱨᱟᱹ ᱵᱷᱤᱰᱤᱭᱳᱧ ᱫᱮᱠᱷᱟᱣ ᱫᱮᱭᱟ ᱡᱮ ᱱᱚᱰᱮ ᱟᱢᱟᱜ, ᱟᱨ ᱟᱢᱟᱜ ᱯᱤᱠᱪᱟᱨ ᱤᱧᱟᱹᱜ ᱦᱟᱛᱟᱣ ᱠᱟᱛᱮ ᱫᱚ ᱤᱧᱟᱹᱜ ᱠᱳᱱᱳ ᱞᱟᱵᱷ ᱵᱟᱹᱱᱩᱜ ᱟᱹᱱᱤᱡ᱾ ᱟᱨ ᱤᱧ ᱯᱳᱭᱞᱳ ᱨᱮᱜᱮᱧ ᱞᱟᱹᱭ ᱠᱟᱜᱼᱟ ᱡᱮ ᱟᱢᱟᱜ ᱠᱳᱱᱳ ᱵᱷᱤᱰᱤᱭᱳ ᱤᱧ ᱫᱚ ᱵᱟᱹᱧ ᱫᱚᱦᱚᱭᱟ᱾ ᱟᱨ ᱱᱚᱰᱮ ᱫᱚ ᱤᱧ ᱫᱚ ᱵᱷᱤᱰᱤᱭᱳ ᱠᱷᱟᱹᱛᱤᱨ ᱤᱧ ᱦᱮᱡ ᱟᱠᱟᱱᱟ, ᱤᱧᱟᱹᱜ ᱠᱟᱹᱢᱤ ᱠᱷᱟᱹᱛᱤᱨ ᱜᱤᱧ ᱦᱮᱡ ᱟᱠᱟᱱᱟ, ᱟᱯᱮᱭᱟᱜ ᱢᱟᱱᱮ ᱯᱤᱠᱪᱟᱨ ᱛᱩᱞᱟᱹᱣ ᱠᱟᱛᱮ ᱫᱚ ᱤᱧᱟᱹᱜ ᱞᱟᱵᱷ ᱵᱟᱹᱱᱩᱜ ᱟᱹᱱᱤᱡ᱾ ᱛᱚ ᱚᱱᱟ ᱠᱷᱟᱹᱛᱤᱨ ᱱᱤᱭᱟᱹ ᱡᱤᱱᱤᱥᱴᱟ ᱚᱵᱡᱮᱠᱥᱚᱱ ᱡᱤᱱᱤᱥᱴᱟ ᱦᱩᱭᱱᱟ᱾ ᱚᱠᱚᱭ ᱩᱠᱩ ᱠᱩᱢᱵᱽᱲᱩ ᱯᱮ ᱦᱤᱡᱩᱜᱼᱟ, ᱱᱚᱣᱟ ᱫᱚ ᱱᱚᱝᱠᱟ ᱦᱩᱭᱩᱜ ᱜᱮᱭᱟ᱾ ᱟᱨ ᱚᱠᱚᱭ ᱠᱚᱯᱮ ᱦᱤᱡᱩᱜ ᱜᱮᱭᱟ ᱥᱮ ᱵᱟᱝᱟ ᱱᱚᱝᱠᱟ, ᱟᱨ ᱱᱚᱣᱟ ᱥᱟᱞᱟᱜ ᱛᱮᱦᱮᱧ ᱢᱟᱱᱮ ᱱᱚᱣᱟ ᱜᱷᱚᱴᱚᱱᱟ ᱤᱧ ᱥᱟᱞᱟᱜ ᱛᱮᱦᱮᱧ ᱜᱷᱚᱴᱟᱭᱮᱱᱟ᱾ ᱛᱚ ᱠᱟᱹᱴᱤᱡ ᱠᱷᱟᱨᱟᱯ ᱵᱩᱡᱷᱟᱹᱣᱮᱱᱟ ᱡᱮ ᱠᱟᱹᱴᱤᱡ ᱡᱷᱟᱢᱮᱞᱟ ᱦᱩᱭᱱᱟ ᱠᱟᱹᱡ ᱪᱩᱞᱩᱝ᱾ ᱛᱚ ᱫᱮᱠᱷᱟᱣᱟᱫ ᱠᱚᱣᱟᱹᱧ ᱡᱮ ᱱᱚᱣᱟ ᱠᱳᱱᱳ ᱡᱤᱱᱤᱥ ᱜᱮ ᱵᱟᱹᱪᱩᱜ ᱟᱹᱱᱤᱡ᱾ ᱛᱚ ᱴᱷᱤᱠ ᱜᱮᱭᱟ, ᱛᱚ ᱤᱧᱟᱹᱜ ᱦᱚᱸᱛᱚ ᱢᱤᱫᱴᱟᱝ ᱢᱮᱱᱟᱜ ᱟᱹᱱᱤᱡ ᱡᱤᱱᱤᱥ ᱡᱮ ᱤᱢᱮᱡᱽ ᱵᱚᱞᱮ, ᱡᱮ ᱱᱩᱠᱤᱱ ᱟᱨᱟᱜ ᱪᱷᱚᱵᱤᱧ ᱛᱩᱞᱟᱹᱣᱟ, ᱡᱮ ᱵᱷᱤᱰᱤᱭᱳᱧ ᱛᱩᱞᱟᱹᱣᱟ᱾ ᱛᱚ ᱚᱱᱟ ᱠᱷᱟᱹᱛᱤᱨ ᱟᱫᱚ ᱚᱱᱠᱟ ᱦᱩᱭᱱᱟ, ᱠᱟᱹᱴᱤᱡ ᱡᱷᱟᱢᱮᱞᱟ ᱦᱩᱭᱱᱟ᱾ ᱡᱷᱟᱢᱮᱞᱟ ᱠᱟᱛᱮ ᱟᱫᱚ ᱱᱤᱛᱚᱜ ᱫᱚ ᱵᱷᱤᱰᱤᱭᱳ ᱵᱟᱹᱧ ᱠᱚᱨᱟᱣᱟ᱾ ᱛᱚ ᱱᱤᱛᱚᱜ ᱠᱟᱹᱴᱤᱡ ᱞᱮᱴᱚᱜ ᱠᱟᱱᱟ ᱚᱲᱟᱜ ᱪᱟᱞᱟᱣ ᱦᱚᱸ, ᱟᱨ ᱱᱤᱛᱚᱜ ᱥᱩᱫᱷᱩ ᱚᱲᱟᱜ ᱥᱮᱫ ᱪᱟᱞᱟᱣ ᱦᱩᱭᱩᱜᱼᱟ᱾ ᱟᱨ ᱦᱩᱭᱩᱜ ᱠᱟᱱᱟ ᱱᱚᱣᱟ ᱵᱷᱤᱰᱤᱭᱳᱴᱟᱜ ᱧᱮᱞ ᱛᱟᱵᱚ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱛᱟᱵᱚ ᱯᱮ᱾ ᱟᱨ ᱱᱚᱣᱟ ᱯᱟᱨᱠ ᱫᱚ ᱫᱟᱬᱟᱱ ᱦᱤᱡᱩᱜ ᱛᱟᱵᱚ ᱯᱮ, ᱠᱤᱱᱛᱩ ᱤᱧ ᱞᱮᱠᱟ ᱱᱚᱝᱠᱟ ᱟᱞᱚᱯᱮ ᱠᱟᱹᱢᱤᱭᱟ, ᱵᱟᱠᱷᱟᱱ ᱫᱚ ᱤᱧ ᱪᱮᱫ ᱞᱮᱠᱟ ᱠᱚ ᱚᱵᱡᱮᱠᱥᱚᱱ ᱟᱠᱟᱫᱤᱧᱟ, ᱤᱧ ᱥᱟᱞᱟᱜ ᱪᱮᱫ ᱞᱮᱠᱟ ᱡᱷᱟᱢᱮᱞᱟ ᱦᱩᱭ ᱠᱟᱱᱟ, ᱚᱱᱠᱟᱱᱟᱜ ᱢᱤᱫᱴᱮᱱ ᱡᱷᱟᱢᱮᱞᱟ ᱦᱚᱸ ᱦᱩᱭ ᱫᱟᱲᱮᱭᱟᱜᱼᱟ᱾ ᱛᱚ ᱱᱤᱛᱚᱜ ᱫᱚ ᱴᱟᱴᱟ, ᱵᱟᱭ ᱵᱟᱭ, ᱟᱵᱟᱨ ᱱᱮᱠᱥᱴ ᱵᱷᱤᱰᱤᱭᱳ ᱨᱮᱱᱟᱜ ᱟᱵᱟᱨ ᱟᱯᱮ ᱥᱟᱶᱛᱮᱧ ᱛᱟᱦᱮᱱᱟ᱾